ᱡᱚᱛᱚ ᱠᱷᱚᱱ ᱢᱟᱨᱟᱝ ᱵᱤᱜᱽ ᱵᱨᱮᱠᱤᱝ ᱱᱤᱭᱩᱡᱽ, ᱡᱟᱦᱟᱸ ᱫᱚ ᱢᱚᱭᱩᱨᱵᱷᱚᱸᱡᱽ ᱥᱮᱸᱜᱮᱞ ᱚᱵᱷᱤᱡᱟᱱ ᱨᱤᱱ ᱠᱟᱹᱢᱤᱭᱟᱹ ᱠᱚ ᱛᱷᱟᱱᱟ ᱨᱮ ᱥᱮᱱ ᱠᱟᱛᱮ ᱠᱚ ᱥᱟᱞᱮᱱᱰᱚᱨ ᱮᱱᱟ ᱫᱚ, ᱛᱩᱯᱩᱱᱟᱹᱭ ᱜᱷᱟᱴ ᱨᱮᱦᱚᱸ ᱵᱟᱝ ᱞᱮ ᱟᱬᱜᱚᱜᱼᱟ ᱪᱤ ᱥᱟᱱᱛᱟᱲ ᱦᱚᱲ ᱥᱟᱞᱟᱜ ᱵᱤᱦᱟ ᱵᱟᱯᱞᱟ ᱦᱚᱸ ᱵᱟᱝ ᱞᱮ ᱛᱚᱨᱟᱣᱟ ᱢᱮᱱᱛᱮ ᱠᱚ ᱢᱮᱱ ᱦᱚᱪᱚ ᱟᱠᱟᱫᱼᱟ᱾ ᱜᱷᱚᱴᱚᱱᱟ ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱨᱚᱧᱡᱤᱭᱟᱹ ᱵᱚᱱᱚᱛ ᱨᱮᱱᱟᱝ ᱯᱮᱭᱟ ᱯᱤᱲ ᱯᱟᱨᱜᱟᱱᱟ ᱨᱤᱱ ᱥᱟᱱᱟᱢ ᱢᱟᱹᱡᱷᱤ ᱠᱚ ᱦᱚᱛᱮᱡ ᱛᱮ ᱪᱟᱞᱟᱣᱮᱱ ᱤᱝᱨᱮᱡᱤ ᱢᱟᱹᱦᱤᱛ 13 ᱛᱟᱹᱨᱤᱠᱷ ᱦᱤᱞᱳᱜ ᱡᱟᱦᱟᱸ ᱨᱟᱭ ᱠᱚ ᱮᱢ ᱞᱮᱜᱼᱟ ᱫᱚ, ᱥᱮᱸᱜᱮᱞ ᱚᱵᱷᱤᱡᱟᱱ ᱥᱟᱞᱟᱜ ᱫᱚ ᱵᱤᱦᱟ ᱵᱟᱯᱞᱟ ᱵᱚ ᱵᱟᱹᱜᱤᱭᱟ ᱟᱨ ᱛᱩᱯᱩᱱᱟᱹᱭ ᱜᱷᱟᱴ ᱨᱮᱦᱚᱸ ᱵᱟᱝ ᱵᱚ ᱟᱬᱜᱚ ᱦᱚᱪᱚ ᱟᱠᱚᱣᱟ ᱢᱮᱱ ᱠᱟᱛᱮ᱾ ᱚᱱᱟᱛᱮ ᱥᱟᱱᱟᱢ ᱢᱟᱹᱡᱷᱤ ᱠᱚ ᱛᱮᱦᱮᱧ ᱱᱚᱰᱮ ᱡᱟᱦᱟᱸᱭ ᱠᱚ ᱦᱮᱡ ᱟᱠᱟᱱ ᱯᱮᱭᱟ ᱯᱤᱲ ᱨᱤᱱ ᱢᱟᱹᱡᱷᱤ ᱠᱚ, ᱩᱱᱠᱩ ᱠᱚ ᱴᱷᱟᱹᱣᱠᱟᱹ ᱠᱮᱜᱼᱟ ᱡᱟᱦᱟᱸ ᱜᱮ ᱥᱮᱸᱜᱮᱞ ᱚᱵᱷᱤᱡᱟᱱ ᱨᱮᱠᱚ ᱥᱚᱲᱚ ᱵᱚᱞᱚ ᱢᱮᱥᱟ ᱟᱠᱟᱱᱟ, ᱩᱱᱠᱩ ᱥᱟᱞᱟᱜ ᱫᱚ ᱵᱤᱦᱟ ᱵᱟᱯᱞᱟ ᱪᱮ ᱦᱟᱱᱟ ᱱᱤᱭᱟᱹ ᱫᱚ ᱵᱟᱝ ᱵᱚᱱ ᱠᱚᱨᱟᱣᱟ ᱢᱮᱱᱛᱮ ᱠᱚ ᱢᱮᱱ ᱟᱠᱟᱫᱼᱟ᱾ ᱩᱨᱤᱡ ᱥᱟᱺᱦᱤᱡ ᱠᱚ ᱢᱮᱱ ᱟᱠᱟᱫᱼᱟ, ᱩᱱᱠᱩ ᱫᱚ ᱟᱵᱚ ᱡᱟᱝ ᱵᱟᱦᱟ ᱛᱩᱯᱩᱱᱟᱹᱭ ᱜᱷᱟᱴ ᱨᱮᱫᱚ ᱵᱟᱝ ᱵᱚᱱ ᱟᱬᱜᱚ ᱦᱚᱪᱚ ᱟᱠᱚᱣᱟ ᱢᱮᱱᱛᱮ ᱛᱮᱦᱮᱧ ᱱᱚᱣᱟ ᱢᱤᱫᱩᱱ ᱨᱮ ᱴᱷᱟᱹᱣᱠᱟᱹ ᱥᱟᱺᱦᱤᱡ ᱠᱚ ᱢᱮᱱ ᱟᱠᱟᱫᱼᱟ ᱯᱮᱭᱟ ᱯᱤᱲ ᱨᱤᱱ ᱢᱟᱹᱡᱷᱤ ᱟᱨ ᱯᱟᱨᱜᱟᱱᱟ ᱠᱚ᱾ ᱚᱱᱟ ᱤᱫᱤ ᱠᱟᱛᱮᱫ ᱜᱮ ᱥᱮᱸᱜᱮᱞ ᱚᱵᱷᱤᱡᱟᱱ ᱨᱤᱱ ᱦᱚᱲᱟᱜ ᱵᱚᱦᱚᱜ ᱫᱚ ᱞᱚᱞᱚ ᱞᱮᱱᱟ ᱟᱨ ᱥᱤᱫᱷᱟᱹ ᱠᱚᱨᱚᱧᱡᱤᱭᱟᱹ ᱛᱷᱟᱱᱟ ᱨᱮ ᱢᱤᱫ ᱞᱤᱠᱷᱤᱛ ᱚᱵᱷᱤᱡᱳᱜᱽ ᱠᱚ ᱮᱢ ᱞᱮᱜᱼᱟ ᱫᱚ, ᱟᱞᱮᱭᱟᱜ ᱵᱟᱯᱞᱟ ᱠᱚ ᱵᱚᱱᱫ ᱦᱚᱪᱚᱭᱮᱫ ᱞᱮᱭᱟ ᱢᱮᱱᱛᱮ, ᱡᱟᱦᱟᱸ ᱫᱚ ᱯᱤᱛᱷᱚ ᱢᱟᱹᱡᱷᱤ ᱵᱟᱯᱞᱟᱜ ᱞᱟᱹᱜᱤᱫᱚᱜ, ᱚᱱᱟ ᱦᱚᱸ ᱵᱮᱨᱮᱞ ᱫᱟᱜ ᱵᱟᱯᱞᱟ᱾ ᱟᱨᱦᱚᱸᱭ ᱢᱮᱱ ᱦᱚᱪᱚ ᱞᱮᱜᱼᱟ ᱫᱚ, ᱛᱩᱯᱩᱱᱟᱹᱭ ᱜᱷᱟᱴ ᱨᱮᱦᱚᱸ ᱠᱚ ᱢᱟᱱᱟ ᱞᱮᱫ ᱞᱮᱭᱟ᱾ ᱚᱱᱠᱟ ᱥᱮᱸᱜᱮᱞ ᱚᱵᱷᱤᱡᱟᱱ ᱵᱟᱞᱟ ᱛᱷᱟᱱᱟ ᱨᱮ ᱚᱞ ᱠᱟᱛᱮᱫ ᱠᱚ ᱮᱢ ᱠᱮᱫ ᱠᱷᱟᱱ ᱫᱚ, ᱢᱟᱹᱡᱷᱤ ᱯᱟᱨᱜᱟᱱᱟ ᱠᱚᱦᱚᱸ ᱢᱤᱫ ᱚᱞ ᱠᱚ ᱮᱢ ᱠᱮᱜᱼᱟ, ᱡᱟᱦᱟᱸ ᱨᱮᱫᱚ ᱠᱚ ᱚᱞ ᱠᱮᱜᱼᱟ, ᱥᱮᱸᱜᱮᱞ ᱚᱵᱷᱤᱡᱟᱱ ᱦᱚᱲ ᱫᱚ ᱟᱞᱮ ᱡᱟᱹᱛᱤ ᱨᱤᱱ ᱦᱚᱲ ᱫᱚᱠᱚ ᱵᱟᱝ ᱠᱟᱱᱟ ᱟᱨ ᱱᱩᱠᱩ ᱫᱚ ᱛᱩᱯᱩᱱᱟᱹᱭ ᱜᱷᱟᱴ ᱨᱮᱦᱚᱸ ᱵᱟᱝᱞᱮ ᱟᱬᱜᱚ ᱦᱚᱪᱚ ᱟᱠᱚᱣᱟ, ᱥᱟᱶᱛᱮ ᱱᱩᱠᱩ ᱥᱟᱞᱟᱜ ᱵᱮᱦᱟ ᱵᱟᱯᱞᱟ ᱦᱚᱸᱞᱮ ᱵᱟᱹᱜᱤᱭᱟ ᱢᱮᱱᱛᱮ ᱨᱟᱭ ᱞᱮ ᱮᱢ ᱟᱠᱟᱜᱼᱟ ᱢᱮᱱᱛᱮ ᱢᱤᱫ ᱚᱞ ᱦᱚᱸᱠᱚ ᱮᱢᱟᱫᱮ ᱛᱟᱦᱮᱸ ᱫᱚ᱾ ᱤᱱᱟᱹ ᱛᱟᱭᱚᱢ ᱠᱷᱟᱱ ᱜᱮ ᱛᱷᱟᱱᱟ ᱵᱟᱞᱟ ᱫᱚ ᱩᱵᱷᱚᱭ ᱯᱚᱠᱷᱚᱭ ᱦᱚᱦᱚᱣᱟᱫ ᱠᱤᱱᱟ᱾ ᱟᱠᱚᱣᱟᱜ ᱵᱮᱨᱮᱞ ᱫᱟᱜ ᱵᱟᱯᱞᱟ ᱨᱮ ᱚᱠᱚᱭ ᱦᱚᱸ ᱵᱟᱫᱷᱟ ᱵᱟᱝ ᱠᱚ ᱮᱢᱟ ᱢᱮᱱᱛᱮ ᱟᱹᱰᱤ ᱜᱮᱠᱚ ᱨᱟᱹᱥᱠᱟᱹᱜ ᱠᱟᱱᱟ ᱥᱮᱸᱜᱮᱞ ᱚᱵᱷᱤᱡᱟᱱ ᱵᱟᱞᱟ᱾ ᱢᱮᱱᱠᱷᱟᱱ ᱱᱚᱰᱮ ᱱᱚᱣᱟ ᱥᱮᱸᱜᱮᱞ ᱚᱵᱷᱤᱡᱟᱱᱟᱜ ᱴᱷᱟᱹᱣᱠᱟᱹ ᱵᱟᱲᱟᱭᱮᱱᱟ ᱫᱚ ᱟᱵᱚ ᱥᱚᱢᱟᱡᱽ ᱠᱷᱚᱱ ᱫᱚᱭ ᱚᱰᱚᱠ ᱜᱤᱰᱤᱭᱮᱱᱟ, ᱩᱱᱤ ᱫᱚ ᱥᱮᱸᱜᱮᱞ ᱥᱚᱢᱟᱡᱽ ᱨᱮ ᱪᱟᱞᱟᱣᱮᱱᱟ, ᱡᱟᱦᱟᱸ ᱥᱮᱸᱜᱮᱞ ᱥᱚᱢᱟᱡᱽ ᱨᱮ ᱛᱟᱭ ᱫᱚ ᱱᱟᱣᱟ ᱛᱮ ᱛᱩᱯᱩᱱᱟᱹᱭ ᱜᱷᱟᱴ ᱮ ᱵᱮᱱᱟᱣᱟ ᱟᱨ ᱵᱟᱝᱢᱟᱭ ᱛᱮᱸᱜᱮᱱᱟ ᱟᱨ ᱥᱮᱸᱜᱮᱞ ᱚᱵᱷᱤᱡᱟᱱ ᱥᱟᱞᱟᱜ ᱜᱮᱭ ᱵᱮᱦᱟ ᱵᱟᱯᱞᱟᱜᱼᱟ ᱢᱮᱱᱛᱮ ᱴᱷᱟᱹᱣᱠᱟᱹᱭ ᱞᱟᱹᱭ ᱦᱚᱪᱚ ᱟᱠᱟᱫᱼᱟ ᱟᱨ ᱵᱟᱝᱢᱟᱭ ᱛᱷᱟᱱᱟ ᱨᱮ ᱦᱟᱨ ᱢᱟᱱᱟᱣ ᱠᱟᱛᱮᱫ ᱮ ᱦᱮᱡ ᱟᱠᱟᱱᱟ᱾ ᱛᱷᱟᱱᱟ ᱨᱮ ᱛᱷᱟᱱᱟ ᱵᱟᱞᱟᱭ ᱢᱮᱱ ᱠᱮᱜᱼᱟ ᱫᱚ, ᱱᱚᱣᱟ ᱠᱟᱛᱷᱟ ᱠᱚᱫᱚ ᱟᱯᱮ ᱜᱟᱯᱟᱞᱢᱟᱨᱟᱣ ᱛᱮᱜᱮ ᱦᱤᱱᱟᱹᱝ ᱯᱮ ᱥᱚᱢᱟᱫᱷᱟᱱᱟ᱾ ᱢᱮᱱᱠᱷᱟᱱ ᱪᱮᱫᱟᱜ ᱵᱟᱯᱮ ᱥᱚᱢᱟᱫᱷᱟᱱ ᱞᱮᱭᱟ? ᱢᱮᱱᱠᱷᱟᱱ ᱱᱩᱠᱩ ᱠᱚ ᱢᱮᱛᱟᱫ ᱠᱚ ᱛᱟᱦᱮᱸ ᱫᱚ, ᱟᱞᱮ ᱫᱚ ᱟᱞᱮᱭᱟᱜ ᱫᱷᱚᱨᱚᱢ ᱪᱮᱛᱟᱱ ᱨᱮ ᱜᱟᱯᱟᱞᱢᱟᱨᱟᱣ ᱞᱟᱹᱜᱤᱫ ᱥᱮᱸᱜᱮᱞ ᱚᱵᱷᱤᱡᱟᱱ ᱵᱟᱞᱟ ᱞᱮ ᱦᱚᱦᱚᱣᱟᱫ ᱠᱚ ᱛᱟᱦᱮᱸ ᱫᱚ᱾ ᱢᱮᱱᱠᱷᱟᱱ ᱥᱮᱸᱜᱮᱞ ᱚᱵᱷᱤᱡᱟᱱ ᱨᱤᱱ ᱠᱟᱹᱢᱤᱭᱟᱹ ᱠᱚ ᱵᱟᱝ ᱦᱮᱡ ᱠᱟᱛᱮᱫ ᱠᱚ ᱩᱠᱩ ᱞᱮᱱᱟ ᱟᱨ ᱢᱤᱫ ᱪᱤᱴᱷᱤ ᱠᱚ ᱮᱢ ᱞᱮᱜᱼᱟ, ᱡᱟᱦᱟᱸ ᱨᱮᱫᱚ ᱢᱟᱹᱡᱷᱤ ᱯᱟᱨᱜᱟᱱᱟ ᱠᱚ ᱜᱩᱱᱰᱟ ᱨᱟᱡᱽ ᱮᱜᱼᱟ ᱠᱚ ᱢᱮᱱᱛᱮ ᱠᱚ ᱢᱮᱛᱟᱫ ᱠᱚ ᱛᱟᱦᱮᱸ ᱫᱚ᱾ ᱢᱮᱱᱠᱷᱟᱱ ᱛᱷᱟᱱᱟ ᱨᱮᱫᱚ ᱱᱚᱣᱟ ᱠᱟᱛᱷᱟ ᱵᱟᱝ ᱠᱚ ᱥᱣᱤᱠᱟᱨ ᱞᱮᱱᱟ ᱥᱮᱸᱜᱮᱞ ᱚᱵᱷᱤᱡᱟᱱ ᱵᱟᱞᱟ ᱫᱚ, ᱟᱞᱮ ᱫᱚ ᱵᱟᱝᱞᱮ ᱢᱮᱱ ᱟᱠᱟᱜᱼᱟ ᱜᱩᱱᱰᱟ ᱨᱟᱡᱽ ᱠᱟᱛᱷᱟ ᱫᱚ ᱢᱮᱱ ᱠᱟᱛᱮᱫ᱾ ᱢᱮᱱᱠᱷᱟᱱ ᱚᱱᱟ ᱚᱞ ᱩᱫᱩᱜ ᱟᱫ ᱠᱚ ᱠᱷᱟᱱ ᱫᱚ ᱢᱚᱪᱟ ᱛᱟᱠᱚ ᱵᱚᱱᱫ ᱩᱛᱟᱹᱨ ᱞᱮᱱᱟ ᱛᱷᱟᱱᱟ ᱨᱮᱦᱚᱸ᱾ ᱟᱨ ᱱᱚᱣᱟ ᱨᱮᱜᱮ ᱞᱟᱹᱞᱟᱹᱭ ᱠᱟᱱᱟᱭ ᱫᱚ, ᱟᱥᱮᱠᱟ ᱦᱚᱲ ᱠᱚ ᱵᱚᱸᱜᱟᱭᱮᱱᱟ ᱫᱚ ᱟᱞᱮ ᱵᱮᱨᱮᱞ ᱫᱟᱜ ᱛᱮᱞᱮ ᱵᱟᱯᱞᱟᱜᱼᱟ ᱢᱮᱱᱛᱮ᱾ ᱢᱮᱱᱠᱷᱟᱱ ᱥᱮᱸᱜᱮᱞ ᱚᱵᱷᱤᱡᱟᱱ ᱵᱟᱞᱟ ᱱᱚᱰᱮ ᱱᱚᱣᱟᱭ ᱵᱚᱸᱜᱟᱭᱮᱱᱟ ᱫᱚ ᱟᱞᱮ ᱛᱩᱯᱩᱱᱟᱹᱭ ᱜᱷᱟᱴ ᱨᱮᱦᱚᱸ ᱵᱟᱝᱞᱮ ᱟᱬᱜᱚᱜᱼᱟ ᱟᱨ ᱥᱟᱱᱛᱟᱲ ᱦᱚᱲ ᱥᱟᱞᱟᱜ ᱫᱚ ᱵᱮᱦᱟ ᱵᱟᱯᱞᱟ ᱦᱚᱸᱞᱮ ᱵᱟᱹᱜᱤᱭᱟ ᱢᱮᱱᱛᱮ ᱱᱚᱣᱟ ᱴᱷᱟᱹᱣᱠᱟᱹ ᱥᱟᱺᱦᱤᱡ ᱱᱚᱣᱟ ᱜᱷᱚᱴᱚᱱᱟ ᱠᱷᱚᱱ᱾ ᱱᱚᱰᱮ ᱠᱷᱚᱱ ᱛᱟᱠᱚ ᱚᱥᱚᱞ ᱠᱟᱛᱷᱟ ᱵᱟᱰᱟᱭ ᱧᱟᱢᱮᱱᱟ, ᱡᱟᱦᱟᱸ ᱫᱚ ᱥᱮᱸᱜᱮᱞ ᱚᱵᱷᱤᱡᱟᱱᱟᱜ ᱫᱚ ᱟᱠᱚ ᱫᱚ ᱟᱵᱚᱣᱟᱜ ᱥᱚᱢᱟᱡᱽ ᱫᱚ ᱵᱤᱞᱠᱩᱞ ᱜᱮ ᱵᱟᱝ ᱠᱚ ᱠᱩᱥᱤᱭᱟᱜ ᱠᱟᱱᱟ᱾ ᱟᱨ ᱵᱟᱝ ᱠᱩᱥᱤ ᱠᱟᱛᱮᱫ ᱟᱠᱚ ᱫᱚ ᱟᱠᱚ ᱛᱮᱜᱮ ᱱᱟᱣᱟ ᱥᱚᱢᱟᱡᱽ, ᱱᱟᱣᱟ ᱰᱟᱦᱟᱨ ᱞᱮᱠᱟ ᱛᱮᱠᱚ ᱠᱟᱹᱢᱤ ᱠᱟᱱᱟ, ᱡᱟᱦᱟᱸ ᱫᱚ ᱥᱟᱱᱛᱟᱲᱟᱜ ᱰᱟᱦᱟᱨ ᱫᱚ ᱵᱟᱝ ᱠᱟᱱᱟ ᱚᱱᱟ ᱫᱚ᱾ ᱟᱨ ᱱᱚᱣᱟ ᱫᱚ ᱥᱟᱱᱛᱟᱲ ᱠᱷᱚᱱ ᱠᱚ ᱚᱰᱚᱠ ᱜᱤᱰᱤᱭᱮᱱᱟ ᱢᱮᱱᱛᱮ ᱱᱚᱰᱮ ᱠᱷᱚᱱ ᱴᱷᱟᱹᱣᱠᱟᱹ ᱵᱟᱰᱟᱭᱮᱱᱟ᱾ ᱛᱷᱟᱱᱟ ᱨᱮ ᱜᱟᱯᱟᱞᱢᱟᱨᱟᱣ ᱪᱟᱵᱟᱭᱮᱱ ᱛᱟᱭᱚᱢ ᱚᱸᱰᱮ ᱨᱮᱱ ᱯᱟᱨᱜᱟᱱᱟ ᱠᱚ ᱱᱚᱣᱟ ᱠᱷᱚᱵᱚᱨ ᱠᱚ ᱮᱢ ᱞᱮᱜᱼᱟ ᱫᱚ, ᱱᱚᱣᱟ ᱜᱷᱚᱴᱚᱱᱟ ᱫᱚ ᱟᱞᱮ ᱯᱩᱨᱟᱹ ᱴᱚᱞᱟ ᱴᱚᱞᱟ ᱨᱮᱞᱮ ᱥᱮᱴᱮᱨᱟ ᱟᱨ ᱴᱚᱞᱟ ᱨᱤᱱ ᱦᱚᱲ ᱥᱟᱞᱟᱜ ᱱᱚᱣᱟ ᱠᱟᱛᱷᱟ ᱞᱮ ᱪᱚᱨᱪᱟᱭᱟ ᱫᱚ ᱥᱮᱸᱜᱮᱞ ᱚᱵᱷᱤᱡᱟᱱ ᱵᱟᱞᱟ ᱫᱚ ᱥᱮᱸᱜᱮᱞ ᱥᱚᱢᱟᱡᱽ ᱮᱱᱟ ᱠᱚ ᱟᱨ ᱵᱟᱝᱢᱟ ᱥᱮᱸᱜᱮᱞ ᱡᱟᱹᱛᱤ ᱮᱱᱟ ᱠᱚ᱾ ᱟᱨ ᱱᱩᱠᱩ ᱥᱟᱞᱟᱜ ᱫᱚ ᱵᱮᱦᱟ ᱵᱟᱯᱞᱟ ᱫᱚ ᱢᱚᱴᱮ ᱜᱮ ᱵᱟᱭ ᱜᱟᱱᱚᱜᱼᱟ᱾ ᱡᱩᱫᱤ ᱵᱮᱦᱟ ᱵᱟᱯᱞᱟᱜ ᱠᱷᱟᱱ ᱫᱚ ᱡᱟᱦᱟᱸ ᱞᱮᱠᱟ ᱵᱚᱸᱜᱟ ᱫᱷᱟᱨ ᱠᱚᱭᱚᱜ ᱠᱟᱱᱟ ᱚᱱᱠᱟ ᱜᱮ ᱠᱚᱭ ᱦᱩᱭᱩᱜᱼᱟ ᱢᱮᱱᱛᱮ ᱠᱚ ᱢᱮᱱ ᱦᱚᱪᱚ ᱟᱠᱟᱫᱼᱟ᱾ ᱟᱨᱦᱚᱸ ᱠᱚ ᱱᱚᱣᱟ ᱠᱚ ᱢᱮᱱ ᱟᱠᱟᱫ ᱫᱚ ᱛᱩᱯᱩᱱᱟᱹᱭ ᱜᱷᱟᱴ ᱨᱮᱦᱚᱸ ᱱᱩᱠᱩ ᱫᱚ ᱮᱠᱟᱞ ᱜᱮ ᱢᱟᱱᱟ ᱜᱮᱭᱟ ᱢᱮᱱᱛᱮ ᱠᱚ ᱢᱮᱱ ᱟᱠᱟᱫᱼᱟ᱾ ᱱᱚᱝᱠᱟ ᱴᱚᱞᱟ ᱴᱚᱞᱟ ᱥᱮᱱ ᱠᱟᱛᱮᱫ ᱦᱚᱲ ᱠᱚ ᱪᱤᱨᱜᱟᱹᱞ ᱠᱚᱣᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱢᱮᱱᱠᱷᱟᱱ ᱟᱨ ᱢᱤᱫ ᱠᱟᱛᱷᱟ ᱦᱚᱸ ᱦᱩᱭᱱᱟ, ᱡᱟᱦᱟᱸᱭ ᱥᱮᱸᱜᱮᱞ ᱚᱵᱷᱤᱡᱟᱱ ᱵᱟᱞᱟ ᱯᱤᱛᱷᱚ ᱢᱟᱹᱡᱷᱤ ᱢᱮᱱᱟᱜ ᱟᱠᱟᱫᱮᱭᱟ, ᱩᱱᱤᱭᱟᱜ ᱵᱮᱨᱮᱞ ᱫᱟᱜ ᱵᱟᱯᱞᱟ ᱫᱚ ᱦᱩᱭᱩᱜᱼᱟ ᱟᱨ ᱱᱚᱣᱟ ᱨᱮᱫᱚ ᱚᱠᱚᱭ ᱦᱚᱸ ᱵᱟᱫᱷᱟ ᱟᱞᱚᱯᱮ ᱟᱹᱜᱩᱭᱟ ᱢᱮᱱᱛᱮ ᱛᱷᱟᱱᱟ ᱵᱟᱞᱟᱭ ᱢᱮᱱ ᱟᱠᱟᱫᱼᱟ᱾ ᱢᱮᱱᱠᱷᱟᱱ ᱥᱮᱸᱜᱮᱞ ᱚᱵᱷᱤᱡᱟᱱ ᱵᱟᱞᱟ ᱫᱚ ᱟᱠᱚ ᱦᱚᱸ ᱱᱚᱣᱟ ᱠᱚ ᱵᱚᱸᱜᱟᱣᱮᱱᱟ ᱫᱚ, ᱟᱞᱮ ᱫᱚ ᱥᱟᱱᱛᱟᱲ ᱦᱚᱲ ᱥᱟᱞᱟᱜ ᱵᱟᱝᱞᱮ ᱵᱮᱦᱟ ᱵᱟᱯᱞᱟᱜᱼᱟ, ᱥᱟᱶᱛᱮ ᱛᱩᱯᱩᱱᱟᱹᱭ ᱜᱷᱟᱴ ᱨᱮᱦᱚᱸ ᱵᱤᱞᱠᱩᱞ ᱜᱮ ᱵᱟᱞᱮ ᱟᱬᱜᱚᱜᱼᱟ ᱢᱮᱱ ᱠᱟᱛᱮᱫ᱾ ᱢᱮᱱᱠᱷᱟᱱ ᱱᱚᱰᱮ ᱠᱷᱚᱱ ᱵᱟᱲᱟᱭ ᱧᱟᱢᱮᱱᱟ ᱫᱚ ᱥᱮᱸᱜᱮᱞ ᱚᱵᱷᱤᱡᱟᱱ ᱫᱚ ᱥᱟᱱᱛᱟᱲ ᱥᱚᱢᱟᱡᱽ ᱠᱷᱚᱱ ᱟᱡ ᱱᱤᱡᱮ ᱛᱮᱜᱮ ᱥᱟᱦᱟ ᱜᱤᱰᱤᱭᱮᱱᱟ ᱢᱮᱱ ᱠᱟᱛᱮᱫ᱾ ᱟᱨᱦᱚᱸ ᱥᱮᱸᱜᱮᱞ ᱚᱵᱷᱤᱡᱟᱱᱟᱜ ᱢᱤᱫ ᱣᱟᱴᱥᱚᱯ ᱪᱟᱴᱤᱝ ᱵᱷᱟᱭᱨᱟᱞᱚᱜ ᱠᱟᱱᱟ, ᱡᱟᱦᱟᱸ ᱫᱚ ᱥᱟᱱᱛᱟᱲᱤ ᱠᱚᱞᱪᱚᱨᱟᱞ ᱟᱥᱟ ᱜᱨᱩᱯ ᱢᱮᱱᱛᱮ ᱢᱤᱫ ᱦᱳᱣᱟᱴᱥᱚᱯ ᱜᱨᱩᱯ ᱨᱮ ᱱᱚᱣᱟ ᱠᱚ ᱪᱟᱴᱤᱝ ᱮᱜᱼᱟ ᱫᱚ ᱥᱟᱱᱛᱟᱲ ᱟᱨ ᱵᱟᱝᱢᱟ ᱚᱞ ᱪᱤᱠᱤ ᱛᱮ ᱚᱞᱚᱜ ᱫᱚ ᱵᱮᱠᱟᱨ ᱜᱮᱭᱟ ᱢᱮᱱ ᱠᱟᱛᱮᱫ᱾ ᱟᱨ ᱱᱚᱣᱟ ᱫᱚᱭ ᱪᱟᱴᱤᱝ ᱟᱠᱟᱫᱼᱟ ᱥᱩᱱᱟᱨᱟᱢ ᱢᱟᱨᱟᱱᱰᱤ ᱢᱮᱱᱛᱮ ᱧᱩᱛᱩᱢᱟᱱ ᱦᱚᱲ᱾ ᱟᱨ ᱱᱚᱣᱟ ᱜᱨᱩᱯ ᱫᱚ ᱥᱮᱸᱜᱮᱞ ᱚᱵᱷᱤᱡᱟᱱᱟᱜ ᱦᱳᱣᱟᱴᱥᱚᱯ ᱜᱨᱩᱯ ᱠᱟᱱᱟ᱾ ᱟᱨ ᱱᱚᱰᱮ ᱫᱚ ᱴᱷᱟᱹᱣᱠᱟᱹ ᱠᱚ ᱚᱞ ᱟᱠᱟᱫ ᱫᱚ ᱚᱞ ᱪᱤᱠᱤ ᱛᱮ ᱚᱞᱚᱜ ᱫᱚ ᱯᱩᱨᱟᱹ ᱵᱮᱠᱟᱨ ᱜᱮᱭᱟ ᱢᱮᱱ ᱠᱟᱛᱮᱫ, ᱥᱟᱶᱛᱮ ᱱᱚᱣᱟ ᱫᱚ ᱵᱷᱤᱛ ᱯᱤᱸᱰᱟᱹ ᱠᱚᱨᱮ ᱜᱮᱢ ᱚᱞ ᱵᱟᱲᱟ ᱪᱷᱚᱲᱟ ᱪᱮᱫ ᱦᱚᱸ ᱠᱟᱹᱢᱤ ᱨᱮ ᱵᱟᱭ ᱞᱟᱜᱟᱣᱟ᱾ ᱥᱮᱸᱜᱮᱞ ᱚᱵᱷᱤᱡᱟᱱᱟᱜ ᱵᱷᱤᱛᱤᱨ ᱠᱟᱛᱷᱟ, ᱡᱟᱦᱟᱸ ᱫᱚ ᱢᱤᱫᱴᱟᱝ ᱛᱟᱭᱚᱢ ᱢᱤᱫᱴᱟᱝ ᱛᱟᱭ ᱚᱰᱚᱠᱚᱜ ᱠᱟᱱᱟ᱾ ᱮᱛᱚᱦᱚᱵ ᱵᱟᱲᱟᱭᱮᱱᱟ ᱫᱚ ᱱᱩᱭ ᱫᱚ ᱟᱵᱚ ᱥᱚᱢᱟᱡᱽ ᱵᱤᱨᱳᱫᱷᱤ ᱠᱟᱹᱢᱤ ᱠᱟᱱᱟᱭ, ᱥᱟᱶᱛᱮ ᱱᱤᱛᱚᱜ ᱫᱚ ᱚᱞ ᱪᱤᱠᱤ ᱵᱤᱨᱳᱫᱷᱤ ᱦᱚᱸᱭ ᱠᱟᱹᱢᱤ ᱠᱟᱱᱟ, ᱥᱟᱶᱛᱮ ᱥᱟᱱᱛᱟᱲ ᱥᱚᱢᱟᱡᱽ ᱠᱷᱚᱱ ᱚᱰᱚᱠ ᱠᱟᱛᱮ ᱱᱤᱛᱚᱜ ᱫᱚ ᱮᱴᱟᱜ ᱥᱚᱢᱟᱡᱽ ᱦᱚᱸᱭ ᱵᱮᱱᱟᱣᱮᱜᱼᱟ᱾ ᱱᱩᱭ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱫᱚ ᱚᱞ ᱪᱤᱠᱤ ᱦᱚᱸ ᱵᱟᱭ ᱠᱩᱥᱤᱭᱟᱜ ᱠᱟᱱᱟ, ᱪᱤ ᱜᱩᱨᱩ ᱜᱚᱢᱠᱮ ᱦᱚᱸ ᱵᱟᱭ ᱠᱩᱥᱤᱭᱟᱭ ᱠᱟᱱᱟ᱾ ᱢᱮᱱᱠᱷᱟᱱ ᱱᱚᱰᱮ ᱵᱟᱰᱟᱭᱚᱜ ᱠᱟᱱᱟ, ᱥᱮᱸᱜᱮᱞ ᱚᱵᱷᱤᱡᱟᱱᱟᱜ ᱩᱭᱦᱟᱹᱨ ᱟᱨ ᱪᱤᱱᱛᱟ ᱫᱷᱟᱨᱟ ᱫᱚ ᱥᱟᱱᱛᱟᱲ ᱥᱚᱢᱟᱡᱽ ᱠᱷᱚᱱ ᱚᱰᱚᱠ ᱜᱤᱰᱤᱜ ᱜᱮ ᱟᱨ ᱱᱟᱣᱟ ᱥᱚᱢᱟᱡᱽ ᱵᱮᱱᱟᱣ ᱜᱮ ᱢᱮᱱᱛᱮ᱾ ᱡᱟᱦᱟᱸ ᱨᱮᱫᱚ ᱱᱩᱠᱩ ᱵᱚ ᱢᱮᱱ ᱫᱟᱲᱮᱭᱟᱠᱚᱣᱟ ᱫᱚ ᱱᱩᱠᱩ ᱫᱚ ᱥᱮᱸᱜᱮᱞ ᱥᱚᱢᱟᱡᱽ ᱵᱮᱱᱟᱣ ᱠᱟᱛᱮᱫ, ᱥᱮᱸᱜᱮᱞ ᱡᱟᱹᱛᱤ ᱵᱮᱱᱟᱣ ᱠᱟᱛᱮᱫ ᱱᱩᱠᱩ ᱫᱚᱠᱚ ᱛᱟᱦᱮᱱᱟ ᱢᱮᱱᱛᱮ ᱟᱠᱚᱣᱟᱜ ᱠᱟᱛᱷᱟ ᱠᱷᱚᱱ ᱟᱨ ᱵᱟᱝᱢᱟ ᱟᱠᱚᱣᱟᱜ ᱵᱤᱪᱟᱹᱨ ᱠᱷᱚᱱ ᱵᱟᱲᱟᱭ ᱧᱟᱢᱚᱜ ᱠᱟᱱᱟ᱾ ᱱᱚᱣᱟ ᱜᱷᱚᱴᱚᱱᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱚᱨᱩᱨ ᱮᱢᱚᱜ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾